ᱱᱤᱛᱚᱜ ᱫᱚ ᱱᱟᱦᱟᱜ ᱟᱭᱳ ᱦᱚᱲ ᱛᱟᱹᱠᱤᱱ ᱵᱚᱱ ᱧᱟᱢ ᱧᱚᱜ ᱠᱟᱫ ᱠᱤᱱᱟ ᱱᱚᱛᱮ ᱨᱮ᱾ ᱟᱫᱚ ᱵᱟᱨ ᱯᱚᱫ ᱠᱟᱛᱷᱟ ᱵᱚᱱ ᱠᱩᱞᱤ ᱧᱚᱜᱮᱭᱟ, ᱩᱱᱤᱜᱮ ᱚᱠᱟ ᱠᱷᱚᱱ ᱦᱮᱡ ᱥᱮᱴᱮᱨ ᱠᱟᱱᱟ ᱟᱨ ᱪᱮᱫ ᱞᱮᱠᱟ ᱱᱟᱦᱟᱜ ᱨᱟᱹᱥᱠᱟᱹ ᱠᱤᱱ ᱵᱩᱡᱷᱟᱹᱣ ᱠᱮᱜᱼᱟ ᱟᱨ ᱵᱟᱦᱟ ᱠᱚᱠᱤᱱ ᱯᱟᱲᱟᱣ ᱞᱮᱱᱟ ᱪᱮ ᱵᱟᱝ, ᱚᱱᱟ ᱠᱚᱵᱚᱱ ᱠᱩᱞᱤ ᱥᱟᱰᱮ ᱧᱚᱜ ᱠᱤᱱᱟ᱾ ᱟᱪᱪᱷᱟ, ᱯᱳᱭᱞᱳ ᱫᱚ ᱱᱟᱦᱟᱜ ᱡᱚᱦᱟᱨ ᱜᱮ᱾ ᱦᱮᱸ, ᱡᱚᱦᱟᱨ ᱜᱮ᱾ ᱟᱨ ᱚᱠᱟ ᱠᱷᱚᱱ ᱵᱤᱱ ᱦᱮᱡ ᱟᱠᱟᱱᱟ? ᱛᱤᱠᱷᱤᱭᱟᱹ ᱠᱷᱚᱱᱟᱜ᱾ ᱟᱹᱵᱤᱱᱟᱜ ᱩᱯᱨᱩᱢ ᱫᱚ ᱱᱟᱦᱟᱜ? ᱟᱹᱞᱤᱧᱟᱜ ᱩᱯᱨᱩᱢ ᱫᱚ ᱱᱚᱰᱮ ᱩᱯᱚᱨ ᱵᱮᱲᱟ ᱨᱮ ᱯᱮᱲᱟ ᱢᱮᱱᱟᱜ ᱠᱚᱫᱚ᱾ ᱟᱨ ᱧᱩᱛᱩᱢ ᱫᱚ ᱱᱟᱦᱟᱜ ᱛᱟᱵᱤᱱ? ᱧᱩᱛᱩᱢ ᱫᱚ ᱫᱟᱢᱤ ᱱᱟᱭᱮᱠ᱾ ᱟᱨ ᱛᱤᱱᱟᱹᱜ ᱥᱟᱸᱜᱮ ᱵᱚᱱ ᱦᱮᱡ ᱥᱮᱴᱮᱨ ᱮᱱᱟ ᱱᱚᱰᱮ? ᱥᱟᱸᱜᱮ ᱜᱮ, ᱢᱟᱱᱮ 10-20 ᱡᱚᱱ ᱞᱮ ᱦᱮᱡ ᱟᱠᱟᱱᱟ᱾ ᱟᱨ ᱛᱤᱱᱟᱹᱜ ᱨᱟᱹᱥᱠᱟᱹ ᱱᱟᱦᱟᱜ ᱵᱩᱡᱷᱟᱹᱣ ᱮᱱᱟ ᱱᱚᱰᱮ? ᱟᱹᱰᱤ ᱨᱟᱹᱥᱠᱟᱹ ᱵᱩᱡᱷᱟᱹᱣ ᱮᱱᱟ᱾ ᱟᱨ ᱩᱰᱟᱹ ᱠᱚᱫᱚ ᱱᱟᱦᱟᱜ ᱪᱮᱫ ᱞᱮᱠᱟ ᱵᱤᱱ ᱧᱮᱞ ᱵᱟᱲᱟ ᱠᱮᱫᱟ? ᱵᱮᱥ ᱜᱮᱞᱮ ᱧᱮᱞ ᱠᱮᱜᱼᱟ ᱩᱰᱟᱹ ᱠᱚ᱾ ᱱᱮᱥ ᱜᱮ ᱯᱷᱟᱥᱴ ᱴᱟᱭᱤᱢ ᱞᱮ ᱧᱮᱞ ᱟᱠᱟᱫ ᱩᱰᱟᱹ ᱫᱚ᱾ ᱟᱪᱪᱷᱟ᱾ ᱛᱤᱱᱟᱹᱜ ᱵᱚᱪᱷᱚᱨ ᱠᱷᱚᱱᱟᱜ ᱱᱚᱰᱮ ᱫᱚ ᱱᱟᱦᱟᱜ ᱱᱚᱝᱠᱟ ᱦᱩᱭᱩᱜ ᱠᱟᱱᱟ, ᱵᱟᱹᱵᱤᱱ ᱵᱟᱰᱟᱭᱟ? ᱵᱟᱝᱟ, ᱚᱱᱠᱟ ᱢᱟ ᱵᱟᱹᱞᱤᱧ ᱵᱟᱰᱟᱭᱟ᱾ ᱱᱚᱰᱮ ᱢᱟᱱᱮ ᱯᱨᱚᱛᱷᱚᱢ ᱜᱮ ᱯᱮᱲᱟ ᱛᱟᱞᱮ ᱦᱩᱭ ᱟᱠᱟᱱᱟ ᱪᱮ᱾ ᱟᱪᱪᱷᱟ᱾ ᱛᱚ ᱯᱨᱚᱛᱷᱚᱢ ᱜᱮᱞᱮ ᱦᱮᱡ ᱟᱠᱟᱱᱟ ᱱᱮᱥ ᱜᱮ᱾ ᱨᱟᱹᱥᱠᱟᱹ ᱱᱟᱜ ᱵᱩᱡᱷᱟᱹᱜ ᱠᱟᱱᱟ ᱪᱮ ᱵᱟᱝ? ᱦᱚᱸ, ᱨᱟᱹᱥᱠᱟᱹ ᱜᱮ, ᱟᱹᱰᱤ ᱨᱟᱹᱥᱠᱟᱹ ᱜᱮ ᱵᱩᱡᱷᱟᱹᱣ ᱮᱱᱟ᱾ ᱟᱨ ᱵᱟᱦᱟ ᱠᱚᱫᱚ ᱵᱤᱱ ᱯᱟᱲᱟᱣ ᱞᱮᱱᱟ ᱥᱮ ᱵᱟᱝ? ᱵᱟᱝᱟ, ᱵᱟᱹᱞᱤᱧ ᱯᱟᱲᱟᱣ ᱞᱮᱱᱟ ᱩᱱᱟᱹᱜ ᱩᱯᱩᱫᱩᱨ ᱫᱚ᱾